ᱧᱩ ᱠᱟᱛᱮ ᱦᱟᱸᱜ ᱱᱚᱰᱮ ᱥᱟᱸᱰᱟᱝ ᱠᱟᱱᱟᱭ᱾ ᱛᱤᱥ ᱪᱚᱝ ᱮ ᱡᱮᱨᱮᱲ ᱯᱚᱛᱟᱣ ᱦᱚᱪᱚᱧ ᱞᱟᱹᱜᱤᱫ᱾ ᱥᱚᱦᱨᱟᱭ ᱠᱚ ᱥᱮᱴᱮᱨ ᱪᱟᱵᱟᱭᱮᱱᱟ, ᱦᱚᱲ ᱠᱚ ᱧᱮᱞ ᱠᱚ ᱢᱮᱥᱮ, ᱪᱮᱫᱠᱟ ᱠᱚ ᱡᱮᱨᱮᱲ ᱯᱚᱛᱟᱣ ᱪᱟᱵᱟ ᱠᱮᱭᱟ᱾ ᱵᱮᱨᱮᱫ ᱢᱮ᱾ ᱦᱟᱯᱮ ᱥᱮ᱾ ᱮ ᱯᱟᱜᱽᱞᱟ, ᱵᱮᱨᱮᱫ ᱢᱮ᱾ ᱦᱟᱯᱮ ᱥᱮ ᱜᱚ, ᱵᱮᱥ ᱵᱟᱹᱧ ᱵᱩᱡᱷᱟᱹᱣᱮᱫ᱾ ᱫᱩ, ᱪᱚᱞᱚ᱾ ᱡᱷᱚᱲᱟ ᱠᱚ ᱧᱟᱢᱮᱜᱼᱟ, ᱞᱚᱜᱚᱱ ᱦᱤᱡᱩᱜ ᱢᱮ᱾ ᱪᱚᱞᱚ, ᱪᱚᱞᱚ, ᱪᱟᱞᱟᱜ ᱠᱟᱱᱟ, ᱧᱟᱢ ᱛᱟᱢ᱾ ᱵᱩᱰᱷᱤ ᱛᱤᱧ ᱦᱟᱺᱰᱤ ᱜᱮ ᱵᱟᱭ ᱦᱟᱹᱨᱟ᱾ ᱛᱤᱱ ᱢᱟᱨᱟᱝ ᱦᱟᱹᱛᱤ ᱞᱮᱠᱟ ᱥᱚᱨᱦᱟᱭ ᱦᱤᱡᱩᱜ ᱠᱟᱱᱟ, ᱵᱟᱭ ᱦᱟᱹᱨᱟ ᱦᱟᱺᱰᱤ ᱜᱮ᱾ ᱛᱮᱦᱮᱧ ᱫᱚ ᱯᱟᱹᱣᱨᱟᱹ ᱵᱟᱨᱭᱟ ᱵᱟᱨᱭᱟ ᱡᱚᱲᱟ ᱡᱚᱲᱟ ᱵᱩᱛᱩᱞᱤᱧᱟ᱾ ᱦᱮᱸ, ᱱᱚᱣᱟ ᱜᱮ ᱱᱤᱛᱚᱜ ᱫᱚ ᱱᱚᱣᱟ ᱛᱮᱜᱮ ᱠᱩᱞᱟᱹᱜᱼᱟ, ᱱᱚᱣᱟ ᱛᱮᱜᱮ ᱠᱩᱞᱟᱹᱜᱼᱟ᱾ ᱡᱚᱲᱟ ᱠᱩᱥᱩᱵ, ᱡᱚᱲᱟ ᱠᱩᱥᱩᱵ ᱪᱤᱠᱟᱹᱛᱮᱢ ᱛᱤᱭᱩᱜᱟ? ᱠᱩᱥᱩᱵ, ᱡᱚᱲᱟ ᱠᱩᱥᱩᱵ ᱪᱤᱠᱟᱹᱛᱤᱧ ᱛᱤᱭᱩᱜᱟ? ᱚᱠᱚᱭ ᱥᱮᱨᱮᱧᱮᱫᱼᱟ? ᱢᱟᱹᱡᱷᱤ ᱠᱚ ᱜᱮ ᱥᱮᱨᱮᱧ ᱠᱮᱫ ᱫᱚᱭ᱾ ᱮ, ᱠᱷᱟᱢᱯᱩ ᱜᱚᱲᱚᱢ᱾ ᱮ, ᱦᱮᱡ ᱞᱮᱱ ᱛᱟᱞᱟᱝ ᱢᱮ᱾ ᱮ, ᱦᱮᱡ ᱞᱮᱱ, ᱦᱮᱡ ᱞᱮᱱ᱾ ᱱᱚᱰᱮ ᱦᱮᱡ ᱞᱮᱱ᱾ ᱚᱠᱚᱭ ᱦᱚᱭ ᱟᱡ? ᱟᱢ ᱱᱚᱰᱮ ᱦᱮᱸ᱾ ᱦᱮᱸ? ᱭᱟ, ᱱᱚᱣᱟ ᱠᱩᱲᱤ ᱠᱚ ᱢᱟᱢᱟ ᱛᱮᱢᱟ ᱜᱚᱲᱟ ᱪᱟᱵᱟ ᱠᱮᱫ ᱫᱚ᱾ ᱪᱮᱫ ᱚᱥᱩᱵᱤᱫᱷᱟ ᱠᱟᱱᱟ ᱪᱮᱫ? ᱚᱥᱩᱵᱤᱫᱷᱟ ᱫᱚ ᱪᱮᱫ? ᱦᱮᱸ᱾ ᱩᱱᱤ ᱜᱚᱲᱚᱢ ᱨᱮᱱ ᱵᱟᱹᱦᱩ ᱜᱮ᱾ ᱦᱮᱸ᱾ ᱦᱟᱥᱟ ᱞᱟᱭ ᱵᱷᱮᱡᱟ ᱠᱟᱫᱤᱧᱟ᱾ Oh no! ᱩᱱᱤ ᱞᱟᱹᱭᱮᱫᱼᱟ, ᱦᱟᱥᱟ ᱵᱟᱹᱧ ᱤᱫᱤ ᱫᱚ ᱫᱤᱱ ᱠᱚ ᱨᱚᱦᱚᱭ ᱛᱤᱧ ᱠᱟᱱᱟ᱾ ᱢᱟᱱᱮ, ᱱᱚᱣᱟ ᱦᱟᱥᱟ ᱤᱫᱤ ᱛᱮ ᱪᱤᱠᱟᱹ ᱟᱹᱠᱷᱨᱤᱧᱟᱢ ᱥᱮ? ᱟᱹᱠᱷᱨᱤᱧ ᱫᱚ ᱵᱟᱝᱟ, ᱡᱮᱨᱮᱲ ᱵᱟᱭ ᱡᱮᱨᱮᱲ ᱠᱟᱜ ᱚᱲᱟᱜ᱾ ᱚᱱᱟ ᱡᱮᱨᱮᱲ ᱠᱷᱟᱹᱛᱤᱨ᱾ ᱞᱟᱹᱜᱤᱫ ᱮᱢ ᱤᱫᱤᱭᱟ? ᱦᱳᱭ᱾ ᱟᱪᱪᱷᱟ, ᱟᱪᱪᱷᱟ᱾ ᱟᱨ ᱛᱚᱵᱮ ᱱᱚᱣᱟᱢ ᱤᱫᱤᱭᱟ ᱦᱟᱸᱜ ᱱᱤᱛᱚᱜ? ᱦᱳᱭ, ᱱᱤᱛᱚᱜ ᱱᱚᱣᱟ ᱞᱤᱧ ᱤᱫᱤᱭᱟ᱾ ᱩᱱᱤ ᱛᱤᱨᱮ ᱦᱤᱡᱩᱜ ᱠᱟᱱᱟ, ᱦᱮᱡ ᱞᱮᱱ ᱜᱮ ᱤᱫᱤᱭᱟᱞᱤᱧ᱾ ᱱᱚᱝᱠᱟ ᱫᱚ ᱡᱩᱫᱤ ᱵᱟᱹᱧ ᱮᱢᱟᱜ ᱪᱟᱵᱟ ᱦᱟᱭᱟ ᱱᱚᱣᱟ ᱟᱹᱞᱤᱧ ᱡᱚᱛᱚ᱾ ᱠᱟᱱᱟ ᱱᱚᱜᱼᱚᱭ᱾ ᱪᱮᱫ ᱮᱢ ᱥᱟᱢᱵᱟᱣ ᱟᱠᱟᱫ ᱛᱟᱞᱟᱝᱟ? ᱦᱟᱱᱟ ᱫᱚ ᱜᱚᱲᱚᱢ, ᱦᱟᱱᱟᱭᱟ, ᱦᱟᱱᱟ᱾ ᱦᱮᱸ? ᱦᱟᱱᱟ ᱜᱮ᱾ ᱠᱟᱹᱡ ᱤᱢᱟᱹᱧᱟᱢ ᱥᱮ? ᱠᱩᱲᱤ ᱠᱚᱲᱟ ᱡᱚᱠᱷᱚᱱ ᱱᱤᱭᱟᱹ ᱥᱟᱠᱨᱟᱛ ᱥᱚᱨᱦᱟᱭ ᱨᱮ ᱵᱟᱭ ᱦᱟᱹᱨᱟᱹᱧᱟ ᱦᱟᱺᱰᱤ, ᱚᱱᱟ ᱠᱷᱟᱹᱛᱤᱨ ᱟᱫᱚ ᱡᱚᱲᱟ ᱡᱚᱲᱟ ᱵᱩᱛᱩᱞ ᱦᱚᱵᱚᱨ ᱟᱠᱟᱱ ᱛᱮ ᱱᱤᱭᱟᱹ ᱛᱮᱜᱮ ᱱᱮᱥ ᱫᱚᱧ ᱥᱚᱨᱦᱟᱭᱚᱜ ᱞᱟᱹᱜᱤᱫ᱾ ᱦᱳᱭ, ᱠᱟᱹᱡ ᱮᱢ ᱤᱢᱟᱹᱧᱟ, ᱜᱚᱲᱚᱢ, ᱠᱟᱹᱡ ᱞᱟᱝ ᱧᱩ ᱧᱚᱜᱟ᱾ ᱥᱮᱫᱟᱭ ᱢᱮ᱾ ᱟᱨ ᱠᱟᱹᱡ ᱪᱩᱞᱩᱝ, ᱤᱧ ᱦᱚᱸ ᱵᱟᱹᱧ ᱧᱩ ᱠᱟᱜᱼᱟ᱾ ᱵᱟᱢ ᱧᱩ ᱠᱟᱜᱼᱟ? ᱩᱱ ᱦᱤᱞᱳᱜ ᱵᱟᱢ ᱧᱩ ᱠᱟᱜᱼᱟ? ᱵᱟᱝ᱾ ᱥᱮᱛᱟᱜ ᱨᱤᱧ ᱧᱩ ᱞᱮᱜᱼᱟ, ᱠᱟᱹᱡ ᱪᱩᱞᱩᱝ ᱚᱸᱰᱮ ᱥᱩᱱᱤᱞ ᱵᱷᱟᱴᱤ ᱨᱮ᱾ ᱟᱫᱚ 5 ᱴᱟᱠᱟ, ᱡᱟᱹᱥᱛᱤ ᱵᱟᱝ᱾ ᱴᱷᱤᱠ ᱜᱮᱭᱟ, ᱦᱤᱡᱩᱜ ᱢᱮ, ᱨᱟᱠᱟᱵ ᱢᱮ, ᱨᱟᱠᱟᱵ ᱢᱮ᱾ ᱦᱮᱸ, ᱩᱱᱟᱹᱜ ᱜᱚᱲᱚᱢ ᱵᱟᱹᱧ ᱵᱩᱡᱷᱟᱹᱣᱮᱫ, ᱨᱟᱠᱟᱵ ᱢᱮ᱾ ᱪᱟᱞᱟᱜ ᱠᱟᱱ ᱜᱤᱭᱟᱹᱧ᱾ ᱪᱟᱞᱟᱜ ᱠᱟᱱ ᱜᱤᱭᱟᱹᱧ᱾ ᱱᱚᱣᱟ ᱧᱩᱭᱟᱞᱟᱝ ᱟᱨ ᱞᱟᱝ ᱤᱱᱡᱚᱭᱟ ᱱᱚᱣᱟ ᱥᱚᱨᱦᱟᱭ ᱨᱮ, ᱵᱩᱡᱷᱟᱹᱣ ᱠᱮᱜᱼᱟ? ᱴᱷᱤᱠ ᱜᱮᱭᱟ, ᱴᱷᱤᱠ ᱜᱮᱭᱟ᱾ ᱪᱮᱫ ᱟᱢ ᱫᱚ ᱠᱷᱟᱹᱞᱤ ᱦᱟᱥᱟᱢ ᱞᱟᱜᱟᱣ ᱭᱟ, ᱜᱚᱲᱚᱢ᱾ ᱦᱟᱥᱟ ᱞᱟᱜᱟᱣ ᱥᱮᱨᱮᱧ ᱧᱚᱜ ᱟᱞᱟᱝ᱾ ᱚ ᱦᱚᱸ᱾ ᱡᱚᱲᱟ ᱠᱩᱥᱩᱵ, ᱡᱚᱲᱟ ᱠᱩᱥᱩᱵ, ᱪᱤᱠᱟᱹᱛᱤᱧ ᱛᱤᱭᱳᱜᱟ? ᱚᱱᱟ ᱫᱩᱲᱩᱵ᱾ ᱦᱮᱸ, ᱦᱮᱸ, ᱦᱮᱸ᱾ ᱟᱨ ᱪᱮᱫ ᱮᱢ ᱞᱟᱹᱭᱟ ᱜᱚᱲᱚᱢ, ᱪᱮᱦᱮᱞ ᱪᱮᱯᱮᱞ ᱢᱟ ᱵᱟᱱᱟᱨ ᱯᱩᱨᱟᱹ ᱵᱟᱨᱭᱟ ᱵᱟᱨᱭᱟᱢ ᱟᱹᱜᱩ ᱠᱟᱜᱼᱟ᱾ ᱟᱞᱚᱢ ᱢᱮᱱᱟ ᱜᱚᱲᱚᱢ, ᱵᱟᱨᱭᱟ ᱵᱟᱨᱭᱟ ᱢᱟᱱᱮ ᱫᱚ ᱟᱨᱦᱚᱸ ᱞᱟᱝ ᱫᱚᱨᱠᱟᱨᱟᱜ ᱠᱷᱟᱱ ᱟᱨᱦᱚᱸᱧ ᱟᱹᱜᱩᱭ ᱛᱟᱞᱟᱝᱟ, ᱪᱮᱫ ᱴᱮᱱᱥᱚᱱ ᱵᱟᱝ ᱠᱟᱱᱟ᱾ ᱴᱷᱤᱠ ᱜᱮᱭᱟ᱾ ᱜᱚᱲᱚᱢ, ᱪᱮᱫ ᱛᱮᱞᱟᱝ ᱧᱩᱭᱟ ᱥᱮ ᱵᱩᱛᱩᱞ ᱛᱮᱜᱮ ᱞᱟᱝ ᱮᱢᱟᱜ ᱠᱟᱱᱟ? ᱵᱩᱛᱩᱞ ᱛᱮᱜᱮ ᱞᱟᱝ ᱧᱩᱭᱟ᱾ ᱟᱨ ᱱᱚᱣᱟ ᱧᱩᱭ ᱛᱟᱞᱟᱝ ᱢᱮ᱾ ᱢᱤᱫᱴᱮᱱ ᱜᱮᱞᱟᱝ ᱵᱟᱱᱟ ᱦᱚᱲᱮᱭᱟ᱾ ᱱᱚᱣᱟ ᱫᱚᱢ ᱡᱮᱵᱮᱫ ᱞᱮᱭᱟ ᱥᱮ ᱪᱮᱫ ᱞᱮᱠᱟ? ᱠᱚᱢ ᱟᱠᱟᱱ ᱫᱚ᱾ ᱜᱚᱲᱚᱢ, ᱱᱚᱣᱟ ᱫᱚ ᱚᱱᱠᱟ ᱠᱟᱱ ᱜᱮᱭᱟ, ᱠᱚᱢ ᱠᱚᱢ ᱟᱠᱟᱫ ᱟᱹᱧ ᱱᱚᱣᱟ ᱫᱚ᱾ ᱦᱟᱱᱟ ᱠᱟᱹᱴᱤᱡ ᱱᱚᱣᱟ ᱠᱟᱹᱴᱤᱡ ᱮᱢᱟᱜ ᱠᱟᱱᱟ, ᱵᱩᱡᱷᱟᱹᱣ ᱠᱮᱫᱟ? ᱵᱟᱨᱭᱟ᱾ ᱵᱟᱨᱭᱟ ᱵᱷᱟᱹᱴᱤ ᱨᱮᱱᱟᱜ ᱤᱧ ᱟᱹᱜᱩ ᱟᱠᱟᱫ ᱫᱚ, ᱦᱟᱱᱟ ᱠᱟᱹᱴᱤᱡ ᱴᱮᱥᱴ ᱱᱚᱣᱟ ᱚᱠᱟ ᱵᱷᱟᱹᱴᱤ ᱠᱷᱚᱱᱟᱜ ᱮᱢ ᱟᱹᱜᱩ ᱠᱮᱫᱟ ᱚᱱᱠᱟ? ᱱᱚᱣᱟ ᱫᱚ ᱚᱸᱰᱮ ᱢᱤᱫᱴᱮᱱ ᱩᱱᱤ ᱨᱟᱺᱰᱤ ᱵᱩᱲᱦᱤ ᱴᱷᱮᱱ ᱟᱹᱜᱩ ᱠᱮᱫ ᱛᱟᱞᱟᱝ ᱜᱚᱲᱚᱢ᱾ ᱟᱨ ᱱᱚᱣᱟ ᱫᱚ ᱦᱟᱸᱰᱮ, ᱦᱟᱸᱰᱮ, ᱦᱟᱸᱰᱮ ᱞᱟᱝ ᱧᱩ ᱠᱟᱜᱼᱟ᱾ ᱚᱱᱟ ᱦᱟᱸᱰᱮᱱᱟᱜ ᱵᱟᱝ? ᱦᱳᱭ᱾ ᱧᱩ, ᱧᱩ, ᱜᱚᱲᱚᱢ, ᱧᱩ, ᱧᱩ᱾ ᱫᱮ, ᱠᱟᱹᱡ ᱞᱟᱝ ᱴᱮᱥᱴ᱾ ᱪᱚᱭᱮᱥ ᱧᱚᱜ, ᱪᱮᱥ᱾ ᱵᱩᱡᱷᱟᱹᱣ ᱠᱮᱜᱼᱟᱢ ᱜᱚᱲᱚᱢ? ᱱᱚᱣᱟ ᱥᱚᱦᱨᱟᱭ ᱨᱮ ᱵᱟᱭ ᱦᱟᱹᱨ ᱩᱛᱟᱹᱨᱟ, ᱵᱩᱲᱦᱤ ᱢᱟᱱᱟ ᱠᱮᱜᱼᱟ ᱯᱩᱨᱟᱹ, ᱱᱤᱛᱚᱜ ᱢᱮᱱᱟ, "ᱤᱧ ᱫᱚ ᱵᱟᱹᱧ ᱦᱟᱹᱨᱟᱢᱟ ᱦᱟᱺᱰᱤ ᱜᱮ᱾" ᱢᱮᱱᱟ, "ᱦᱟᱺᱰᱤᱢ ᱧᱩᱭᱮᱫ ᱛᱮ ᱫᱤᱱ ᱥᱚᱨᱦᱟᱭ ᱯᱩᱨᱛᱤᱢ ᱤᱡ ᱫᱟᱜ ᱯᱚᱴᱚᱢᱚᱜ ᱠᱟᱱᱟᱢ," ᱞᱟᱹᱭᱮᱜᱼᱟ᱾ ᱚᱱᱠᱟ᱾ ᱟᱫᱚ ᱜᱚᱲᱚᱢ ᱪᱮᱫ ᱢᱮᱱᱟ, ᱟᱨ ᱵᱩᱲᱦᱤ ᱦᱚᱸ ᱡᱟᱹᱥᱛᱤ ᱞᱮᱱᱠᱷᱟᱱ ᱢᱟ ᱠᱟᱹᱴᱤᱡ ᱪᱩᱞᱩᱝ ᱢᱟ ᱡᱟᱹᱯᱤᱫ ᱰᱷᱮᱨᱚᱜᱼᱟ᱾ ᱦᱮᱸ᱾ ᱡᱟᱹᱯᱤᱫ ᱰᱷᱮᱨ ᱞᱮᱱᱠᱷᱟᱱ ᱪᱮᱫ ᱪᱤᱠᱟᱹᱜᱼᱟ? ᱟᱨ ᱱᱟᱛᱮᱱᱟᱜ ᱦᱚᱸ ᱵᱟᱝ ᱵᱟᱲᱟᱭ ᱜᱚᱫᱚᱜᱼᱟ᱾ ᱥᱮ ᱵᱟᱝ? ᱦᱮᱸ᱾ ᱟᱫᱚ ᱚᱱᱠᱟ, ᱟᱫᱚ ᱚᱱᱟ ᱠᱚ ᱥᱟᱯᱷᱟ ᱥᱟᱯᱷᱟ ᱛᱮ ᱟᱹᱲᱤᱥ ᱮᱱᱛᱮ ᱜᱚᱲᱚᱢ, ᱦᱮᱸ᱾ ᱵᱩᱲᱦᱤ ᱫᱚ ᱟᱫᱚᱭ ᱢᱮᱱ ᱠᱮᱜᱼᱟ, "ᱱᱮᱥᱚᱜ ᱫᱚ ᱵᱟᱹᱧ ᱦᱟᱹᱨᱟᱢᱟ᱾" ᱚᱱᱠᱟ ᱭᱟ? ᱚᱱᱠᱟ ᱜᱮ᱾ ᱟᱫᱚ ᱟᱹᱞᱤᱧ ᱢᱟ ᱦᱩᱱᱟᱹᱝ ᱵᱟᱱᱟ ᱦᱚᱲ ᱞᱤᱧ ᱪᱟᱞᱟᱜᱼᱟ ᱦᱩᱱᱟᱹᱝ ᱟᱛᱳ ᱚᱲᱟᱜ ᱥᱮᱱ ᱜᱮ ᱦᱩᱱᱟᱹᱝ᱾ ᱟᱫᱚ ᱵᱟ ᱫᱚ ᱪᱟᱞᱟᱣ ᱫᱚ ᱪᱟᱞᱟᱣ ᱵᱤᱱ, ᱟᱫᱚ ᱱᱚᱜᱼᱚ ᱱᱚᱣᱟ ᱠᱚᱜᱮ ᱧᱟᱢᱚᱜ ᱜᱚᱲᱚᱢ᱾ ᱦᱮᱸ᱾ ᱟᱫᱚ ᱱᱤᱭᱟᱹ ᱡᱚᱠᱷᱟ, ᱜᱟᱱᱚᱜᱼᱟ᱾ ᱱᱤᱭᱟᱹ ᱡᱚᱠᱷᱟ ᱪᱮᱫ ᱪᱤᱠᱟᱹᱭᱮᱱᱟ ᱜᱚᱲᱚᱢ? ᱦᱮᱸ᱾ ᱚᱱᱟ ᱥᱩᱵᱷᱚᱫᱨᱟ ᱴᱟᱠᱟ ᱢᱟᱭ ᱫᱚᱦᱚ ᱞᱮᱫ ᱜᱮᱭᱟ ᱵᱩᱰᱷᱤ᱾ ᱦᱮᱸ᱾ ᱟᱫᱚ ᱩᱱᱤ ᱫᱚ ᱩᱠᱩ ᱩᱠᱩᱭ ᱫᱚᱦᱚ ᱞᱮᱫ ᱛᱟᱦᱮᱸᱫ᱾ ᱟᱨ ᱚᱱᱟ ᱠᱚᱫᱚ ᱵᱷᱟᱹᱜᱤ ᱴᱷᱤᱠ ᱤᱧ ᱫᱚᱧ ᱧᱮᱞ ᱪᱟᱹᱨᱤᱛ ᱟᱠᱟᱫ ᱛᱟᱦᱮᱸᱫ᱾ ᱡᱮᱛᱮ ᱵᱮᱲᱮ ᱵᱟᱝᱟ ᱦᱟᱹᱫᱤᱧᱟ ᱦᱟᱺᱰᱤ ᱦᱟᱹᱨ᱾ ᱵᱟᱹᱭ ᱵᱟᱹᱭ ᱛᱮ ᱚᱱᱟ ᱡᱚᱛᱚ ᱮᱠᱵᱟᱨᱤᱧ ᱠᱩᱢᱵᱽᱲᱩ ᱟᱹᱜᱩ ᱟᱠᱟᱫ ᱛᱟᱭᱟ, ᱵᱩᱡᱷᱟᱹᱣ ᱠᱮᱜᱼᱟᱢ? ᱦᱮᱸ, ᱦᱮᱸ᱾ ᱦᱮᱸ, ᱚᱱᱟ ᱛᱮᱜᱮ ᱱᱚᱣᱟ ᱯᱟᱣᱟᱨ ᱢᱟᱞᱟᱝ ᱫᱮᱠᱷᱟᱣᱮᱫ᱾ ᱚᱱᱟ ᱢᱟ ᱴᱷᱤᱠ ᱜᱮ, ᱚᱲᱟᱜ ᱥᱮᱱ ᱠᱟᱛᱮ ᱵᱟᱭ ᱫᱷᱩᱞᱟᱹᱭ ᱢᱮᱭᱟ ᱛᱚ ᱜᱚᱲᱚᱢ ᱵᱩᱰᱷᱤ? ᱟᱞᱚᱢ ᱪᱤᱱᱛᱟᱹᱭᱟ ᱚᱱᱟ ᱠᱚᱫᱚ᱾ ᱟᱫᱚ ᱱᱚᱣᱟ ᱥᱚᱨᱦᱟᱭ ᱵᱷᱳᱨ ᱫᱚ ᱤᱧ ᱫᱚ ᱚᱲᱟᱜ ᱫᱚ ᱵᱟᱹᱧ ᱥᱮᱱᱚᱜᱼᱟ᱾ ᱮ ᱜᱚᱲᱚᱢ, ᱛᱟᱦᱞᱮ ᱠᱷᱟᱱ ᱟᱞᱮ ᱚᱲᱟᱜ ᱥᱮᱫ ᱦᱤᱡᱩᱜ ᱢᱮ᱾ ᱚᱱᱛᱮ ᱨᱮᱜᱮ ᱱᱟᱦᱟᱜ ᱤᱧ ᱵᱟᱥᱟ ᱠᱚᱜᱼᱟ ᱜᱚᱲᱚᱢ, ᱟᱞᱚᱢ ᱪᱤᱱᱛᱟᱹᱭᱟ, ᱧᱩᱭ ᱢᱮ᱾ ᱦᱚᱸ, ᱴᱷᱤᱠ ᱜᱮᱭᱟ᱾ ᱜᱚᱲᱚᱢ, ᱟᱹᱰᱤ ᱵᱩᱞ ᱵᱩᱞ ᱜᱤᱧ ᱵᱩᱡᱷᱟᱹᱣ ᱜᱚᱫ ᱠᱮᱫ ᱛᱟᱞᱟᱝᱟ ᱭᱟ᱾ ᱪᱮᱫ ᱮᱢ ᱢᱮᱱᱟ? ᱟᱹᱰᱤ ᱵᱩᱞ ᱵᱩᱞ ᱤᱧ ᱵᱩᱡᱷᱟᱹᱣ ᱠᱮᱫ ᱛᱟᱞᱟᱝᱟ᱾ ᱵᱩᱡᱷᱟᱹᱣ, ᱱᱤᱛᱚᱜ ᱢᱟ ᱜᱩᱲᱫᱟᱹᱣ ᱜᱮ ᱥᱟᱱᱟ ᱜᱚᱫ ᱠᱤᱫᱤᱧᱟ᱾ ᱟᱫᱚ ᱪᱮᱫ ᱦᱚᱸ ᱵᱟᱝ, ᱪᱟᱠᱷᱱᱟ ᱜᱮ ᱵᱟᱞᱟᱝ ᱟᱹᱜᱩ ᱞᱮᱜᱼᱟ, ᱚᱱᱟ ᱜᱮ᱾ ᱚᱱᱟ ᱵᱟᱹᱱᱩᱜ ᱟᱱᱟ, ᱜᱚᱲᱚᱢ, ᱟᱫᱚ ᱜᱤᱛᱤᱡ ᱡᱤᱨᱟᱹᱣ ᱧᱚᱜᱚᱜ ᱞᱟᱝ ᱭᱟ᱾ ᱦᱮᱸ, ᱴᱷᱤᱠ ᱜᱮᱭᱟ᱾ ᱟᱨ ᱢᱤᱫ ᱫᱚ ᱤᱧ ᱜᱮ ᱧᱩ ᱧᱚᱜ ᱜᱤᱛᱤᱡ ᱡᱤᱨᱟᱹᱣ ᱧᱚᱜᱚᱜ ᱞᱟᱝ, ᱜᱚᱲᱚᱢ᱾ ᱡᱚᱲᱟ ᱠᱩᱥᱩᱜᱤ ᱪᱤᱠᱟᱹᱛᱤᱧ ᱵᱟᱲᱟ᱾ ᱥᱮᱨᱮᱧ ᱫᱚ ᱜᱚᱲᱚᱢ ᱵᱩᱲᱦᱤ ᱵᱟᱝ ᱴᱷᱤᱠ ᱥᱮᱨᱮᱧ᱾ ᱱᱚᱣᱟ ᱥᱚᱨᱦᱟᱭ ᱫᱚ ᱟᱹᱰᱤ ᱢᱚᱡᱽ ᱥᱮᱨᱮᱧᱟ ᱜᱚ, ᱢᱟᱥᱮ ᱞᱟᱹᱭ᱾ ᱦᱮᱸ, ᱟᱫᱚ ᱤᱧ ᱦᱚᱧ ᱵᱷᱩᱞ ᱤᱫᱤᱭᱮᱱᱟ ᱟᱫᱚ᱾ ᱡᱚᱲᱟ ᱠᱚ ᱥᱟᱵᱮ ᱚᱠᱟᱨᱮᱧ ᱩᱫᱟᱥ᱾ ᱮ ᱜᱚᱲᱚ᱾ ᱮᱱᱟ, ᱱᱩᱭ ᱦᱮᱨᱮᱞ ᱫᱚ ᱚᱠᱟᱭᱮᱱᱟ? ᱠᱩᱲᱤ ᱠᱚᱢᱟ ᱱᱚᱰᱮ ᱜᱮ ᱵᱟᱹᱜᱤᱭᱟᱜᱼᱟᱭ, ᱟᱨ ᱦᱚᱲ ᱫᱚ ᱚᱠᱟᱭᱮᱱᱟ? ᱱᱩᱭ ᱞᱟᱡ ᱪᱚᱴᱚ ᱦᱮᱨᱮᱞ ᱢᱟ ᱧᱩ ᱜᱮ ᱵᱟᱭ ᱠᱩᱲᱟᱹᱜ ᱫᱚ, ᱯᱟᱪᱮ ᱧᱩ ᱜᱮ ᱪᱟᱞᱟᱣ ᱠᱟᱱᱟᱭ᱾ ᱮᱱᱟ, ᱚᱸᱰᱮ ᱫᱚ ᱚᱠᱚᱭ ᱜᱮ ᱨᱟᱯ ᱨᱟᱯᱟ ᱠᱟᱱᱟ? ᱦᱟᱯᱮᱧ ᱪᱟᱞᱟᱣ ᱞᱮᱱ ᱜᱤᱧ᱾ ᱮᱱᱟ ᱱᱩᱜᱼᱩ ᱱᱩᱭ ᱦᱮᱨᱮᱞ ᱫᱚ ᱜᱟᱰᱮ ᱦᱟᱥᱟ ᱢᱟᱧ ᱵᱷᱮᱡᱟ ᱞᱮᱫᱮ, ᱱᱟᱜᱼᱟ ᱱᱚᱰᱮ ᱧᱩ ᱠᱟᱛᱮ ᱦᱟᱸᱜ ᱟᱹᱰᱤ ᱥᱟᱸᱜᱟᱝ ᱠᱟᱱᱟᱭ᱾ ᱞᱚᱜᱚᱱ ᱵᱮᱨᱮᱫ ᱢᱮ, ᱵᱮᱨᱮᱫ ᱠᱟᱱᱟᱢ ᱥᱮ ᱞᱚᱜᱚᱱ, ᱵᱟᱠᱷᱟᱱ ᱚᱱᱟ ᱛᱮᱞᱟᱝ ᱯᱩᱡᱟᱹᱜ ᱢᱮᱭᱟ ᱦᱟᱸᱜ᱾ ᱵᱮᱨᱮᱫ ᱢᱮ᱾ ᱪᱚᱞᱚ, ᱤᱧ ᱫᱚ ᱦᱟᱥᱟ ᱢᱟᱧ ᱢᱮ, ᱪᱚᱞᱚ ᱵᱮᱨᱮᱫ ᱪᱟᱞᱟᱣ ᱠᱟᱱ ᱥᱟᱸᱜᱟᱝ ᱠᱟᱱᱟᱭ᱾ ᱵᱟᱢ ᱠᱚᱢᱚᱜᱼᱟ᱾ ᱞᱚᱜᱚᱱ ᱦᱟᱥᱟ ᱞᱟᱦᱟ ᱢᱮ᱾ ᱟᱨ ᱩᱱᱟᱹᱜ ᱞᱮᱴ ᱮᱢ ᱦᱮᱡ ᱮᱱ ᱫᱚ ᱪᱮᱫ ᱮᱢ ᱪᱤᱠᱟᱹᱭᱮᱫ ᱛᱟᱦᱮᱸᱫ? ᱦᱮᱸ? ᱮᱭ, ᱜᱚᱲᱚ, ᱜᱚᱲᱚ᱾ ᱟᱨ ᱱᱩᱭ ᱜᱚᱲᱚᱢ ᱫᱟ, ᱚᱠᱟ ᱠᱷᱚᱱ? ᱚᱠᱟ? ᱦᱮᱸ, ᱜᱚᱲᱚᱢ᱾ ᱪᱟᱞᱟᱣ ᱮᱱᱟ ᱥᱮ ᱵᱟᱹᱜᱤ ᱟᱹᱫᱤᱧᱟ? ᱦᱟᱡ, ᱦᱟᱯᱮ ᱤᱧ ᱦᱚᱧ ᱪᱟᱞᱟᱣ ᱜᱮᱭᱟ, ᱚᱠᱟ ᱰᱟᱹᱦᱤ ᱨᱮ ᱢᱤᱛᱟᱹᱧᱟ᱾ ᱦᱟᱡ, ᱤᱧ ᱦᱚᱧ ᱪᱟᱞᱟᱣ ᱞᱮᱱ ᱜᱮᱭᱟ᱾ ᱦᱟᱡ, ᱵᱩᱛᱩᱞ ᱠᱚ ᱦᱟᱡ᱾ ᱢᱤᱫ ᱛᱮᱜᱮ ᱵᱟᱢ ᱯᱚᱴᱟᱜ ᱠᱟᱱᱟ᱾ ᱮᱱᱟᱝ ᱨᱤᱧ ᱵᱷᱮᱡᱟ ᱟᱠᱟᱫ ᱢᱮᱭᱟ, ᱟᱹᱰᱤ ᱢᱟᱨᱟᱝ ᱢᱟ ᱟᱢ ᱠᱟᱹᱱᱟᱹᱧ, ᱢᱟ ᱟᱢ ᱠᱟᱹᱱᱟᱹᱧ᱾ Why are you running? Why are you running? ᱛᱤᱥ ᱪᱚᱝ ᱦᱟᱸᱜ ᱤᱧ ᱦᱤᱡᱩᱜᱼᱟ᱾ ᱫᱤᱯᱤᱞ ᱢᱟ ᱪᱚᱞ ᱞᱟᱝ᱾ ᱫᱟᱠᱟ ᱠᱚ ᱨᱮᱸᱜᱮᱡ ᱤᱧᱟ ᱟᱹᱰᱤ ᱡᱳᱨ᱾ ᱪᱟᱞᱟᱣ ᱦᱩᱭᱩᱜᱼᱟ᱾ ᱟᱢ ᱦᱚᱨᱚ ᱦᱚᱨᱚ ᱛᱮ ᱪᱟᱞᱟᱜ᱾ Oh, no, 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 no. ᱮ, ᱪᱩ ᱞᱮᱫ ᱜᱮᱫᱚ᱾ ᱮ, ᱪᱩ ᱞᱮᱫ ᱜᱮᱫᱚ᱾